10 ᱴᱟᱠᱟ ᱨᱮᱱᱟᱜ 500, 10 ᱴᱟᱠᱟ ᱨᱮᱱᱟᱜ 500᱾ ᱮᱨᱯᱚᱨ ᱠᱷᱚᱱ ᱤᱧ ᱟᱲᱟᱜ ᱠᱟᱱᱟ᱾ ᱟᱨ 500 ᱴᱟᱠᱟ᱾ ᱵᱟᱝ, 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 ᱢᱮᱱᱟᱜ ᱠᱟᱛᱤᱧᱟ ᱱᱩᱭ ᱴᱷᱮᱱ ᱫᱚ ᱡᱟᱹᱱᱤᱡ᱾ ᱳᱭ ᱱᱚᱣᱟ ᱫᱚ ᱰᱟᱝᱨᱟ ᱠᱟᱴᱟ ᱟᱲᱟᱜ ᱠᱚ ᱢᱮᱛᱟᱜ ᱠᱚ᱾ ᱵᱟᱲᱟᱭ ᱠᱟᱫᱟᱭ᱾ ᱢᱤᱫᱴᱟᱝ ᱫᱚ? ᱟᱹᱞᱩ, ᱯᱮᱸᱭᱟᱡᱽ ᱠᱚ, ᱨᱚᱥᱩᱱ᱾ ᱥᱟᱱᱟᱢ ᱠᱚᱜᱮ ᱥᱟᱹᱜᱩᱱ ᱡᱚᱦᱟᱨ᱾ ᱤᱧᱟᱹᱜ ᱟᱨ ᱢᱤᱫᱴᱟᱝ ᱱᱟᱣᱟ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱤᱛ ᱫᱚ ᱢᱟᱸᱡᱟᱱ ᱚᱠᱛᱚ, ᱢᱟᱸᱡᱟᱱ ᱟᱠᱟᱱᱟ, 4ᱴᱟ ᱜᱟᱱ ᱵᱟᱡᱟᱜ ᱠᱟᱱᱟ᱾ ᱟᱨ ᱤᱧ ᱟᱨ ᱤᱧ ᱢᱟᱨᱟᱝ ᱟᱭᱳ ᱦᱟᱴ ᱞᱤᱧ ᱪᱟᱞᱟᱜ ᱠᱟᱱᱟᱞᱤᱧ᱾ ᱛᱮᱦᱮᱧ ᱫᱚ ᱜᱩᱨᱩᱵᱟᱨ, ᱟᱞᱮ ᱥᱩᱨ ᱨᱮᱜᱮ ᱦᱟᱴ ᱦᱩᱭᱩᱜᱼᱟ, ᱮᱠᱴᱩ ᱥᱟᱺᱜᱤᱧ, ᱫᱚᱢᱮ ᱥᱩᱨ ᱫᱚ ᱵᱟᱝ, ᱥᱟᱺᱜᱤᱧ ᱨᱮᱜᱮ, ᱢᱟᱱᱮ ᱵᱚᱲᱜᱟᱹᱲᱤᱭᱟᱹ ᱨᱮ ᱦᱟᱴ ᱦᱩᱭᱩᱜᱼᱟ᱾ ᱛᱚ ᱚᱸᱰᱮ ᱜᱮᱞᱤᱧ ᱪᱟᱞᱟᱜ ᱠᱟᱱᱟ᱾ ᱦᱚᱯᱚᱱᱴᱟ ᱛᱟᱠᱚ, ᱜᱚᱡ ᱮᱱᱟᱹᱧ᱾ ᱦᱚᱯᱚᱱᱴᱟ ᱛᱟᱠᱚ ᱚᱠᱚᱭ ᱦᱚᱸ ᱵᱟᱹᱱᱩᱜ ᱠᱚᱣᱟ, ᱡᱚᱛᱚ ᱠᱟᱨᱟᱢ ᱫᱚᱱ ᱠᱚ ᱪᱟᱞᱟᱣ ᱠᱟᱱᱟ ᱠᱚ᱾ ᱟᱨ ᱟᱞᱮ ᱟᱹᱛᱩ ᱨᱮ ᱟᱨ ᱮᱴᱟᱜ ᱠᱚᱲᱟ ᱫᱚᱱ ᱦᱚᱸ ᱵᱟᱹᱱᱩᱜ ᱠᱚᱣᱟ ᱡᱮ ᱩᱱᱠᱩᱢ ᱟᱹᱜᱩ ᱦᱚᱪᱚ ᱠᱚᱣᱟ᱾ ᱛᱚ ᱚᱱᱟ ᱦᱚᱛᱮᱡ ᱛᱮ ᱢᱟᱨᱟᱝ ᱟᱭᱳ ᱛᱟᱹᱞᱤᱧ ᱟᱹᱞᱤᱧ ᱜᱮ ᱦᱟᱴ ᱞᱤᱧ ᱪᱟᱞᱟᱜ ᱠᱟᱱᱟᱞᱤᱧ, ᱥᱚᱵᱽᱡᱤ ᱠᱚ ᱡᱚᱛᱚ ᱪᱟᱵᱟ ᱟᱠᱟᱱᱟ᱾ ᱟᱨ ᱢᱟᱭ ᱢᱤᱛᱟᱹᱧ ᱠᱟᱱᱟ, ᱢᱟ ᱫᱚ ᱫᱚᱢᱮ ᱞᱟᱸᱜᱟᱣ ᱠᱟᱱᱟᱭ, ᱟᱫᱚ ᱤᱧ ᱢᱤᱛᱟᱹᱧ ᱠᱟᱱᱟᱭ ᱡᱮ ᱪᱟᱞᱟᱜ ᱢᱮ ᱫᱩ ᱟᱢ ᱜᱮ ᱦᱟᱴ᱾ ᱛᱚ 4ᱴᱟ ᱵᱟᱡᱟᱜ ᱠᱟᱱᱟ ᱟᱨ ᱦᱟᱴ ᱠᱟᱛᱮ ᱟᱨ ᱤᱧ ᱮᱠᱞᱟ ᱜᱮ ᱦᱟᱴ ᱞᱤᱧ ᱪᱟᱞᱟᱜ ᱠᱟᱱᱟ᱾ ᱟᱨ ᱛᱟᱲᱟᱛᱟᱲᱤ ᱨᱩᱣᱟᱹᱲ ᱞᱟᱜᱟᱜᱼᱟ᱾ ᱟᱨ ᱡᱟᱭᱜᱟ ᱠᱚᱯᱮ ᱧᱮᱞᱮᱫ ᱜᱮᱭᱟ ᱛᱚ ᱛᱤᱱᱟᱹᱜ ᱢᱟᱱᱮ ᱜᱟᱡᱟᱲ ᱜᱮᱭᱟ, ᱛᱚ ᱫᱚᱢᱮ ᱧᱩᱛ ᱵᱟᱝ ᱜᱟᱱᱚᱜᱼᱟ᱾ ᱛᱚ ᱪᱚᱞᱚ, ᱛᱮᱦᱮᱧ ᱫᱚ ᱟᱞᱮᱭᱟᱜ ᱦᱟᱴᱤᱧ ᱩᱫᱩᱜ ᱟᱯᱮᱭᱟ᱾ ᱢᱟᱱᱮ ᱫᱚᱢᱮ ᱵᱚᱲᱚ ᱦᱟᱴ ᱫᱚ ᱵᱟᱝ ᱠᱟᱱᱟ, ᱪᱷᱳᱴᱳ ᱧᱚᱜ ᱠᱟᱱ ᱜᱮᱭᱟ᱾ ᱛᱚ ᱚᱸᱰᱮ ᱜᱮ ᱢᱟᱱᱮ ᱫᱳᱭᱱᱚᱱᱫᱤᱱ ᱡᱟᱦᱟᱸ ᱠᱚ ᱵᱮᱵᱚᱦᱟᱨᱟᱞᱮ ᱟᱨᱠᱤ, ᱚᱸᱰᱮ ᱜᱮ ᱡᱚᱛᱚ ᱞᱮ ᱧᱟᱢᱟᱞᱮ᱾ ᱟᱨ ᱳᱭ ᱛᱚᱨᱟ ᱤᱧ ᱢᱟᱨᱟᱝ ᱟᱭᱳ ᱳᱭ ᱯᱩᱨᱟᱹ, ᱟᱨ ᱤᱧ ᱢᱟᱨᱟᱝ ᱟᱭᱳ ᱧᱮᱞᱛᱮ, ᱤᱧ ᱢᱟᱨᱟᱝ ᱟᱭᱳ ᱟᱨ ᱤᱧ ᱧᱮᱞᱛᱮ ᱢᱟᱱᱮ ᱵᱟᱝᱞᱤᱧ ᱵᱩᱡᱩᱜᱼᱟ ᱡᱮ ᱟᱹᱞᱤᱧ ᱫᱚ ᱪᱮᱫ ᱠᱚ ᱞᱟᱹᱭᱟ, ᱜᱤᱫᱽᱨᱟᱹ ᱟᱨ ᱮᱸᱜᱟ ᱦᱚᱱ ᱠᱟᱱᱟᱞᱤᱧ ᱟᱨᱠᱤ᱾ ᱢᱟᱨᱟᱝ ᱟᱭᱳ ᱦᱚᱸ ᱤᱧ ᱞᱮᱠᱟᱜᱮ ᱧᱮᱞᱚᱜᱼᱟᱭ᱾ ᱛᱚ ᱢᱟᱱᱮ ᱡᱩᱫᱤ ᱴᱟᱴᱠᱟ ᱡᱟᱦᱟᱸᱭ ᱠᱚ ᱧᱮᱞ ᱞᱤᱧᱟ ᱠᱚ, ᱛᱚ ᱠᱚ ᱞᱟᱹᱭᱟ ᱡᱮ ᱱᱩᱠᱤᱱ ᱫᱚ ᱵᱚᱭᱦᱟ ᱠᱟᱱᱟ ᱠᱤᱱ᱾ ᱛᱚ ᱪᱟᱞᱟᱜ ᱠᱟᱱᱟᱞᱤᱧ᱾ ᱟᱨ ᱱᱚᱜᱼᱚᱭ ᱵᱮᱜᱽ, ᱞᱟᱦᱟ ᱵᱳᱞᱯᱩᱨ ᱨᱮᱢᱟ ᱚᱱᱠᱟ ᱵᱟᱡᱟᱨ ᱵᱟᱲᱟ ᱠᱟᱹᱫᱤᱧᱟ᱾ ᱟᱫᱚ ᱚᱸᱰᱮ ᱫᱚ ᱪᱮᱫ ᱠᱚᱧ ᱵᱟᱡᱟᱨ ᱛᱮ, ᱮᱠᱞᱟ ᱞᱟᱹᱜᱤᱫ ᱛᱚ, ᱡᱚᱠᱷᱚᱱ ᱵᱷᱟᱲᱟ ᱨᱤᱧ ᱛᱟᱦᱮᱱ ᱛᱟᱦᱮᱸᱫ ᱢᱮᱥ ᱨᱮ, ᱮᱠᱞᱟ ᱞᱟᱹᱜᱤᱫ ᱵᱟᱨᱭᱟ ᱴᱚᱢᱮᱴᱳᱧ ᱦᱟᱛᱟᱣ ᱠᱮᱫᱟ, ᱵᱟᱨᱭᱟ ᱜᱟᱱ᱾ ᱦᱚᱭᱛᱳ ᱟᱹᱞᱩ ᱛᱮ ᱮᱠᱴᱩ ᱰᱷᱮᱨᱤᱧ ᱦᱟᱛᱟᱣᱟ ᱛᱮᱦᱮᱧ, ᱟᱨ ᱵᱟᱹᱠᱤ ᱡᱚᱛᱚ ᱚᱱᱠᱟ ᱠᱚᱢ ᱠᱚᱢ ᱦᱟᱛᱟᱣ ᱛᱟᱦᱮᱸ ᱤᱧ, ᱵᱟᱨᱭᱟ ᱜᱟᱱ ᱟᱹᱞᱩ, ᱥᱚᱨᱤ, ᱵᱟᱨᱭᱟ ᱜᱟᱱ ᱴᱚᱢᱮᱴᱳ, ᱢᱤᱫᱴᱟᱝ ᱜᱟᱱ ᱵᱮᱸᱜᱟᱲ, ᱚᱱᱠᱟ ᱜᱤᱧ ᱦᱟᱛᱟᱣ ᱛᱟᱦᱮᱸ ᱤᱧ᱾ ᱛᱚ ᱛᱮᱦᱮᱧ ᱫᱚ ᱯᱷᱟᱥᱴ ᱴᱟᱭᱤᱢ ᱪᱟᱞᱟᱜ ᱠᱟᱹᱱᱟᱹᱧ᱾ ᱩᱱ ᱫᱟᱨᱟᱧ ᱪᱟᱞᱟᱣ ᱟᱠᱟᱱ ᱨᱮᱦᱚᱸ ᱢᱟ ᱦᱚᱯᱚᱱᱴᱟ ᱩᱱᱠᱤᱱ ᱥᱟᱞᱟᱜ ᱤᱧ ᱪᱟᱞᱟᱣ ᱵᱟᱲᱟ ᱟᱠᱟᱱᱟ᱾ ᱛᱮᱦᱮᱧ ᱫᱚ ᱪᱮᱫ ᱠᱚ ᱞᱟᱹᱭᱟ, ᱮᱠᱞᱟ ᱜᱤᱧ ᱪᱟᱞᱟᱜ ᱠᱟᱱᱟ ᱢᱟᱨᱟᱝ ᱟᱭᱳ ᱥᱟᱶ᱾ ᱟᱨ ᱦᱤᱡᱩᱜ ᱡᱚᱠᱷᱚᱱ ᱚᱱᱮ ᱚᱱᱟ ᱟᱞᱮ ᱦᱳᱲᱳ ᱠᱷᱮᱛ ᱠᱚ ᱛᱟᱵ ᱦᱩᱭᱩᱜᱼᱟ, ᱚᱱᱟ ᱦᱳᱲᱳ ᱠᱷᱮᱛ ᱴᱷᱮᱱ ᱢᱤᱫᱴᱟᱝ ᱵᱤᱧ ᱞᱮ ᱧᱟᱢ ᱠᱮᱫᱮᱭᱟ᱾ ᱪᱤᱞᱤ ᱵᱤᱧ ᱠᱟᱱ ᱪᱚᱭ, ᱢᱟᱱᱮ ᱵᱟᱹᱞᱤᱧ ᱵᱩᱡᱽ ᱫᱟᱲᱮᱭᱟᱫᱮᱭᱟ ᱪᱤᱞᱤ ᱠᱟᱱ ᱪᱚᱭ, ᱟᱹᱰᱤ ᱢᱚᱴᱟ ᱜᱮ ᱛᱟᱦᱮᱸ ᱠᱟᱱᱟᱭ᱾ ᱛᱚ ᱚᱱᱟᱛᱮ ᱛᱟᱦᱮᱸ ᱦᱤᱡᱩᱜ ᱡᱚᱠᱷᱚᱱ ᱫᱚ ᱦᱟᱸᱜ ᱯᱟᱞᱮ ᱱᱚᱝᱠᱟ ᱛᱮᱦᱚᱸ ᱵᱟᱹᱞᱤᱧ ᱨᱩᱣᱟᱹᱲᱟᱞᱤᱧ, ᱥᱮ ᱟᱹᱪᱩᱨ ᱧᱚᱜ ᱠᱟᱛᱮ ᱨᱩᱣᱟᱹᱲ ᱞᱟᱜᱟᱣ ᱞᱤᱧᱟ᱾ ᱚᱲᱟᱜ ᱨᱮ ᱵᱟᱭᱤᱠ ᱢᱮᱱᱟᱜᱼᱟ, ᱠᱤᱱᱛᱩ ᱚᱠᱚᱭ ᱦᱚᱸ ᱤᱫᱤ ᱦᱚᱲ ᱵᱟᱹᱱᱩᱜ ᱠᱚᱣᱟ᱾ ᱠᱟᱨᱟᱢ ᱫᱚᱱ ᱡᱚᱛᱚ ᱠᱚ ᱪᱟᱞᱟᱣ ᱠᱟᱱᱟ᱾ ᱛᱮᱦᱮᱧ ᱫᱚ ᱠᱟᱥᱢᱟᱨ, ᱚᱠᱟ ᱨᱮ ᱪᱚᱝ? ᱠᱟᱥᱢᱟᱨ ᱨᱮᱠᱚ ᱪᱟᱞᱟᱣ ᱠᱟᱱᱟ᱾ ᱛᱚ ᱴᱷᱤᱠ ᱜᱮᱭᱟ, ᱪᱚᱞᱚ ᱟᱞᱮᱭᱟᱜ ᱦᱟᱴ ᱧᱮᱞ ᱛᱟᱞᱮ ᱯᱮ, ᱛᱤᱱᱟᱹᱜ ᱦᱚᱯᱚᱱ ᱦᱚᱯᱚᱱ ᱦᱟᱴ ᱛᱟᱞᱮ, ᱦᱟᱴ ᱪᱮᱫ ᱠᱚ ᱧᱟᱢᱚᱜᱼᱟ᱾ ᱟᱞᱮᱭᱟᱜ ᱢᱳᱲ, ᱢᱳᱲ ᱞᱮ ᱥᱮᱴᱮᱨ ᱠᱟᱫᱟᱞᱮ᱾ ᱟᱨ ᱤᱱᱟᱹ ᱦᱚᱯᱚᱱ ᱦᱚᱯᱚᱱ ᱜᱮ, ᱫᱚᱢᱮ ᱫᱚ ᱵᱟᱝ ᱢᱟᱨᱟᱝᱟ᱾ ᱤᱱᱟᱹ ᱥᱮᱫ᱾ ᱚᱱᱟᱞᱤᱧ ᱦᱟᱛᱟᱣ ᱞᱟᱹᱜᱤᱫ᱾ ওই কম। ওটা তাহলে কোথায় ছিল তখন? কোথায় ছিল? কত করে ঝিঙ্গা? 10 টাকা 5। না, 300 দিয়েছে গত হাটে। না, না, পাবলিককে খাওয়াই দেবো। কত? 20, 20। 10 ᱴᱟᱠᱟ ᱨᱮᱱᱟᱜ 500, 10 ᱴᱟᱠᱟ ᱨᱮᱱᱟᱜ 500᱾ ᱮᱨᱯᱚᱨ ᱠᱷᱚᱱᱟᱜ ᱤᱧ ᱟᱲᱟᱜ ᱠᱚ᱾ ᱟᱨ 500 ᱫᱟᱣ᱾ ᱠᱮᱫᱟ, ᱪᱮᱫ ᱠᱚ ᱞᱟᱹᱭᱟ, ᱦᱚᱛᱚᱫ ᱟᱲᱟᱜ ᱤᱧ ᱥᱟᱶ ᱞᱟᱹᱭ ᱞᱟᱹᱜᱤᱫ᱾ ᱤᱧ ᱮᱢᱟᱫᱤᱭᱟᱹᱧ, ᱟᱢ ᱮᱢᱟᱭ ᱢᱮ᱾ ᱤᱧ ᱫᱚ ᱠᱚᱨᱚᱞᱟᱧ ᱦᱟᱛᱟᱣᱟ᱾ ᱱᱚᱰᱮ ᱠᱚᱨᱚᱞᱟᱧ ᱦᱟᱛᱟᱣᱟ᱾ ᱵᱟᱝ, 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 ᱢᱤᱫᱴᱟᱝ ᱠᱟᱛᱷᱟᱧ ᱞᱟᱹᱭᱟ, ᱱᱩᱭ ᱴᱷᱮᱱ ᱫᱚ ᱡᱟᱹᱱᱤᱡ ᱱᱚᱜᱼᱚᱭ ᱱᱚᱣᱟ ᱫᱚ ᱰᱟᱝᱨᱟ ᱠᱟᱴᱟ ᱟᱲᱟᱜ ᱠᱚ ᱢᱮᱛᱟᱜᱼᱟ ᱠᱚ᱾ ᱢᱟᱨᱟᱭ ᱦᱟᱛᱟᱣ ᱫᱟᱭ᱾ ᱢᱤᱫᱴᱟᱝ ᱜᱮᱢ ᱦᱟᱛᱟᱣᱟ? ᱜᱟᱯᱟ ᱟᱞᱩ ᱥᱚᱸᱜᱮ, ᱤᱧ ᱫᱚ ᱵᱟᱠᱚ ᱯᱚᱴᱚᱭᱟ᱾ ᱟᱹᱞᱩ, ᱯᱮᱸᱭᱟᱡᱽ ᱠᱚ, ᱨᱟᱹᱥᱩᱱ ᱠᱚ, ᱟᱫᱟ ᱠᱚ ᱡᱚᱛᱚ ᱦᱟᱛᱟᱣ ᱦᱩᱭᱩᱜᱼᱟ᱾ ᱦᱮᱸ ᱵᱷᱟᱭ, ᱟᱞᱩ ᱠᱚᱛᱚ ᱫᱤᱥᱤᱥ ᱛᱚᱨᱟ? ᱟᱞᱩ? ᱜᱩᱰᱤᱭᱟᱹᱭ ᱫᱟ᱾ ᱢᱟ ᱵᱟᱪᱷᱟᱣ ᱤᱧ ᱢᱮᱥᱮ ᱟᱞᱩ 1 ᱠᱮᱡᱤ᱾ ᱠᱚᱛᱚ ᱠᱚᱨᱮ ᱟᱞᱩ? ᱠᱚᱛᱚ ᱠᱚᱨᱮ ᱠᱮᱡᱤ? ᱦᱮᱸ, ᱢᱟ 1 ᱠᱮᱡᱤ ᱵᱟᱪᱷᱟᱣ ᱤᱧ ᱢᱮ᱾ ᱟᱹᱰᱤ ᱪᱮᱦᱨᱟ ᱠᱟᱹᱴᱤᱡ ᱠᱟᱹᱴᱤᱡ, ᱫᱚᱢᱮ ᱵᱚᱲᱚ ᱵᱚᱲᱚ ᱫᱚ ᱵᱟᱝ᱾ আমাকে দিচ্ছ? রসুনটা ভালো দেখে দাও। আলু কত কেজি? 25 টাকা। দিয়ে দাও। ᱟᱨ ᱡᱚᱛᱚ ᱜᱮ ᱵᱷᱤᱰᱤᱭᱳᱭᱮᱫ ᱛᱟᱦᱮᱸᱫ᱾ ᱯᱚᱭᱥᱟ ᱫᱤᱵᱚᱱᱟᱭ᱾ ᱥᱚᱵᱽᱡᱤ ᱠᱚᱫᱚ ᱦᱟᱛᱟᱣ ᱥᱟᱹᱛ ᱠᱮᱫᱟᱞᱤᱧ ᱟᱨ ᱱᱤᱛᱚᱜ ᱫᱚ ᱚᱸᱰᱮ ᱤᱧ ᱫᱚ ᱠᱟᱹᱴᱤᱡ ᱥᱟᱡᱩᱜᱩᱡᱩᱧ ᱦᱟᱛᱟᱣᱟ ᱟᱨ ᱢᱟᱨᱟᱝ ᱤᱡ ᱫᱚ ᱚᱱᱛᱮ ᱪᱤᱱᱤ ᱦᱟᱛᱟᱣᱟᱭ᱾ ᱵᱟᱥ, ᱠᱳᱛᱷᱟᱭ ᱜᱮᱞ? ᱱᱤᱛᱚᱜ ᱫᱚ ᱚᱲᱟᱜ ᱞᱤᱧ ᱨᱩᱣᱟᱹᱲ ᱠᱟᱱᱟ᱾ ᱢᱟᱨᱟᱝ ᱟᱭᱳ ᱠᱟᱹᱴᱤᱡ ᱨᱟᱱᱮ ᱦᱟᱛᱟᱣ ᱞᱟᱹᱜᱤᱫ ᱢᱮᱫᱦᱟ ᱨᱮᱱᱟᱜ ᱪᱮᱫ ᱠᱚᱪᱚ ᱨᱟᱠᱟᱵ ᱟᱭ ᱠᱟᱱᱟ, ᱛᱚ ᱚᱱᱟᱛᱮ ᱨᱟᱱ ᱞᱤᱧ ᱦᱟᱛᱟᱣᱟ ᱟᱨ ᱚᱲᱟᱜ ᱞᱤᱧ ᱪᱟᱞᱟᱜᱼᱟ᱾ ᱟᱨ ᱥᱚᱵᱽᱡᱤ ᱠᱚ ᱡᱚᱛᱚ ᱦᱟᱛᱟᱣ ᱦᱩᱭ ᱠᱟᱱᱟ, ᱡᱚᱛᱚ ᱠᱤᱪᱷᱩ, ᱢᱟᱱᱮ ᱡᱟᱦᱟᱸ ᱠᱚᱧ ᱫᱤᱥᱟᱹᱭᱮᱫᱟ ᱚᱱᱟ ᱠᱚᱫᱚ ᱦᱟᱛᱟᱣ ᱦᱩᱭ ᱠᱟᱱᱟ᱾ ᱛᱟᱨᱯᱚᱨᱮ ᱡᱟᱦᱟᱱᱟᱜ ᱡᱩᱫᱤ ᱞᱤᱧ ᱦᱤᱲᱤᱧ ᱦᱚᱴᱚ ᱠᱟᱜ ᱠᱷᱟᱡ ᱫᱚ ᱵᱟᱹᱧ ᱞᱟᱹᱭ ᱫᱟᱲᱮᱭᱟᱜ ᱠᱟᱱᱟ᱾ ᱟᱨ ᱱᱤᱛᱚᱜ ᱢᱟᱨᱟᱝ ᱟᱭᱳ ᱨᱟᱱ ᱦᱟᱛᱟᱣ ᱞᱮᱠᱷᱟᱱ ᱜᱮ ᱟᱨ ᱪᱟᱞᱟᱜ ᱟᱹᱞᱤᱧ᱾ ᱪᱮᱫ ᱠᱚ ᱞᱟᱹᱭᱟ, ᱤᱧ ᱫᱚ ᱪᱤᱞᱤ ᱦᱚᱸ ᱵᱟᱹᱧ ᱧᱟᱢᱮᱫ ᱠᱚᱣᱟ ᱤᱧ ᱨᱮᱱ ᱜᱟᱛᱮ ᱠᱚ, ᱟᱨ ᱢᱟᱨᱟᱝ ᱟᱭᱳ ᱫᱚ ᱪᱤᱞᱤ ᱠᱚᱪᱚ ᱧᱟᱢᱮᱫ ᱠᱚᱣᱟ, ᱫᱚᱢᱮ ᱨᱚᱲ ᱟᱠᱚ ᱠᱟᱱᱟᱭ᱾ ᱟᱨ ᱨᱟᱱ ᱫᱚᱠᱟᱱ ᱚᱸᱰᱮ ᱦᱟᱛᱟᱣ ᱫᱟᱭ᱾ ᱱᱩᱭ ᱫᱚ ᱤᱧ ᱨᱮᱱ ᱜᱟᱛᱮ ᱠᱟᱱᱟᱭ, ᱠᱞᱟᱥᱢᱮᱴ᱾ ᱛᱚᱵᱮ ᱩᱥᱩᱞ ᱜᱮᱭᱟᱭ, ᱵᱟᱹᱧ ᱥᱮᱴᱮᱨ ᱫᱟᱲᱮᱭᱟᱭ ᱠᱟᱱᱟ᱾ না, না, বল, কি বলছিস? একটু আমি হাই করে দে। ইরেন গাতে, আমার বন্ধু, ক্লাসমেট, আমরা একসাথে পড়তাম। পড়তাম তো। হ্যাঁ, পড়তাম। এখন আর পড়ি না। এখনো পড়ি, আমি ছাড়িনি তখন। হ্যাঁ, তো তুই ছাড়িস নি, কিন্তু একসাথে তো পড়ি না, না? না। তাহলে আমরা আলাদা আলাদা পড়ি, আলাদা আলাদা জায়গায় পড়ি। আর ভিডিও নিয়েছি নাকি? এটা ছাড়ি দিব নাকি? এরকম করিস না। ᱛᱚ ᱱᱤᱛᱚᱜ ᱦᱚᱸ ᱛᱟᱲᱟᱢ ᱛᱮᱜᱮ ᱚᱲᱟᱜ ᱞᱤᱧ ᱨᱩᱣᱟᱹᱲ ᱠᱟᱱᱟᱞᱤᱧ᱾ ᱟᱨ ᱴᱷᱤᱠ ᱜᱮᱭᱟ, ᱪᱮ ᱛᱟᱦᱚᱞᱮ ᱡᱤᱱᱤᱥ ᱠᱚᱞᱤᱧ ᱦᱟᱛᱟᱣ ᱠᱟᱫᱟ ᱱᱚᱜᱼᱚᱭ ᱢᱤᱫ ᱵᱮᱜᱽ ᱠᱟᱛᱮ᱾ ᱟᱨ ᱯᱨᱚᱪᱚᱱᱰᱚ ᱦᱟᱢᱟᱞ ᱠᱟᱱᱟ᱾ ᱛᱚ ᱴᱷᱤᱠ ᱜᱮᱭᱟ, ᱧᱟᱯᱟᱢ ᱦᱩᱭᱩᱜᱼᱟ ᱚᱲᱟᱜ ᱪᱟᱞᱟᱣ ᱠᱟᱛᱮ᱾ ᱚᱲᱟᱜ ᱤᱧ ᱥᱮᱴᱮᱨ ᱮᱱᱟ᱾ ᱟᱨ ᱚᱲᱟᱜ ᱦᱮᱡ ᱠᱟᱛᱮ ᱪᱮᱫ ᱠᱚ ᱞᱟᱹᱭᱟ, ᱡᱤᱞ ᱠᱚ ᱪᱮᱫ ᱠᱚᱧ ᱦᱟᱛᱟᱣ ᱞᱮᱫᱟ, ᱚᱱᱟ ᱠᱚ ᱡᱚᱛᱚ ᱥᱟᱡᱟᱣ ᱜᱩᱪᱷᱟᱹᱣ ᱠᱟᱹᱫᱟᱹᱧ᱾ ᱟᱨ ᱦᱩᱛᱩᱢ ᱵᱟᱲᱟᱜ ᱟᱹᱧ ᱠᱟᱹᱴᱤᱡ, ᱛᱟᱨᱯᱚᱨ ᱟᱫᱚ ᱡᱤᱞ ᱩᱛᱩᱭᱟᱹᱧ, ᱢᱟ ᱫᱚ ᱠᱟᱹᱴᱤᱡ ᱥᱚᱨᱤᱨ ᱚᱥᱩᱥᱛᱷᱚ ᱜᱮ ᱟᱹᱭᱠᱟᱹᱣ ᱫᱟᱭ᱾ ᱟᱨ ᱴᱷᱤᱠ ᱜᱮᱭᱟ, ᱛᱟᱦᱚᱞᱮ ᱤᱧ ᱫᱚ ᱩᱛᱩ ᱵᱟᱲᱟ ᱞᱮᱜᱤᱧ᱾ ᱟᱨ ᱢᱩᱪᱟᱹᱫ ᱨᱤᱧ ᱞᱟᱹᱭᱫᱟ, ᱱᱚᱣᱟ ᱱᱟᱣᱟ ᱪᱮᱱᱮᱞ ᱥᱟᱵᱥᱠᱨᱟᱭᱤᱵ ᱠᱟᱹᱛᱤᱧ ᱯᱮ, ᱟᱨ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱛᱤᱧᱟ, ᱞᱟᱭᱤᱠ ᱠᱟᱹᱛᱤᱧ ᱯᱮ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱧᱟᱯᱟᱢ ᱦᱩᱭᱩᱜᱼᱟ ᱯᱚᱨᱮᱨᱟᱜ ᱵᱷᱤᱰᱤᱭᱳ ᱱᱚᱣᱟᱛᱮ᱾ ᱴᱷᱤᱠ ᱜᱮᱭᱟ, ᱡᱚᱦᱟᱨ, ᱴᱟᱴᱟ᱾